ᱨᱳᱜᱽ ᱟᱡᱟᱨ ᱨᱮᱵᱚᱱ ᱯᱟᱲᱟᱣ ᱞᱮᱱᱠᱷᱟᱱ ᱟᱵᱚ ᱫᱚ ᱰᱟᱠᱛᱚᱨ ᱴᱷᱮᱱ ᱥᱮ ᱦᱟᱥᱯᱟᱛᱟᱞ ᱵᱚᱱ ᱪᱟᱞᱟᱜ ᱠᱟᱱᱟ᱾ ᱥᱮᱫᱟᱭ ᱦᱟᱯᱲᱟᱢ ᱠᱚ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱡᱟᱱ ᱜᱩᱨᱩ ᱴᱷᱮᱱ ᱠᱚ ᱥᱮᱱᱚᱜ ᱠᱟᱱ ᱛᱟᱦᱮᱸᱫ ᱨᱟᱱ ᱢᱩᱨᱜᱟᱹᱱ ᱞᱟᱹᱜᱤᱫ᱾ ᱵᱷᱩᱛ ᱯᱨᱮᱛ, ᱪᱟᱲᱚᱱ ᱪᱟᱯᱟ, ᱵᱟᱱ ᱥᱤᱸᱜᱟᱹᱨ ᱛᱮ ᱪᱟᱯᱟᱲ ᱟᱠᱟᱱ ᱦᱚᱲ ᱠᱚᱦᱚᱸ ᱡᱤᱣᱤ ᱵᱟᱧᱪᱟᱣ ᱞᱟᱹᱜᱤᱫ ᱡᱷᱟᱲ ᱢᱟᱱᱛᱟᱨ ᱨᱮ ᱡᱷᱟᱹᱨᱱᱤ ᱵᱟᱠᱷᱮᱬ ᱟᱱᱛᱮ ᱱᱤᱨᱟᱹᱭ ᱱᱟᱯᱟᱭ ᱛᱟᱦᱮᱱ ᱞᱟᱹᱜᱤᱫ ᱚᱡᱷᱟ ᱜᱩᱨᱩ ᱴᱷᱮᱱ ᱜᱮᱠᱚ ᱥᱚᱦᱚᱨ ᱥᱮᱴᱮᱨᱚᱜ ᱠᱟᱱ ᱛᱟᱦᱮᱸᱫ᱾ ᱡᱮᱠᱷᱚᱱ ᱨᱮᱦᱮᱫ ᱥᱮᱸᱫᱮᱫ, ᱨᱟᱱ ᱢᱩᱨᱜᱟᱹᱱ, ᱚᱡᱷᱟ ᱯᱟᱪᱟᱱ ᱠᱟᱛᱷᱟ ᱮᱢᱟᱱ ᱨᱟᱠᱟᱵᱚᱜᱼᱟ, ᱢᱚᱱᱮᱨᱮ ᱯᱟᱞᱮ ᱩᱭᱦᱟᱹᱨ ᱠᱩᱠᱞᱤ ᱦᱤᱡᱩᱜ ᱜᱮᱭᱟ᱾ ᱚᱠᱟ ᱠᱷᱚᱱ ᱥᱮ ᱚᱠᱟ ᱡᱩᱜᱽ ᱨᱮ ᱚᱠᱚᱭ ᱯᱟᱱᱛᱮ ᱧᱟᱢ ᱞᱮᱫᱼᱟ ᱜᱩᱱ ᱵᱤᱨᱫᱟᱹ ᱫᱟᱲᱮ ᱫᱚ? ᱫᱮᱞᱟ ᱛᱚᱵᱮ ᱱᱚᱣᱟ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱮᱦᱮᱧ ᱠᱷᱚᱱ ᱦᱟᱡᱟᱨ ᱥᱟᱞ ᱥᱮᱨᱢᱟ ᱢᱟᱲᱟᱝ ᱨᱮᱱᱟᱜ ᱠᱟᱛᱷᱟ᱾ ᱟᱹᱫᱤᱢ ᱠᱚ ᱡᱚᱠᱷᱚᱱ ᱦᱮᱢᱟᱞ ᱵᱩᱨᱩ ᱯᱟᱨᱚᱢ ᱠᱟᱛᱮ ᱥᱤᱧᱚᱛ ᱫᱤᱥᱚᱢ ᱯᱩᱨᱩᱵ ᱱᱟᱠᱷᱟ ᱨᱮᱠᱚ ᱥᱮᱴᱮᱨ ᱞᱮᱱ, ᱟᱨ ᱵᱟᱝ ᱠᱚᱞᱭᱟᱬ ᱜᱩᱨᱩ ᱠᱟᱛᱷᱟ ᱞᱮᱠᱟᱛᱮ ᱥᱮ ᱵᱨᱤᱴᱤᱥ ᱚᱱᱚᱞᱤᱭᱟᱹ ᱵᱤ.ᱳ. ᱵᱳᱰᱤᱝ ᱛᱤᱠᱤᱱᱟᱜ Studies in Santal Medicine and Connected Folklore ᱨᱮ ᱪᱷᱟᱯᱟ ᱥᱚᱫᱚᱨ ᱟᱠᱟᱱ ᱠᱟᱛᱷᱟ ᱞᱮᱠᱟᱛᱮ, ᱱᱚᱣᱟ ᱫᱷᱟᱹᱨᱛᱤ ᱯᱩᱨᱤ ᱨᱤᱱᱤᱡ ᱢᱟᱲᱟᱝ ᱨᱟᱱ ᱢᱩᱨᱜᱟᱹ ᱥᱟᱬᱮᱥᱤᱭᱟᱹ ᱟᱨ ᱚᱡᱷᱟ ᱪᱮᱞᱟ ᱡᱟᱱ ᱯᱟᱪᱟᱱ ᱠᱚᱨᱮᱱ ᱜᱩᱨᱩ ᱠᱟᱹᱢᱨᱩ ᱜᱩᱨᱩ ᱜᱮ ᱛᱟᱦᱮᱸ ᱠᱟᱱᱟᱭ᱾ ᱚᱱᱟ ᱠᱤᱛᱟᱹᱵ ᱠᱷᱚᱱ ᱛᱩᱢᱟᱹᱞ ᱧᱟᱢ ᱟᱠᱟᱱ ᱠᱟᱛᱷᱟ ᱠᱚ ᱞᱮᱠᱟᱛᱮ, ᱠᱟᱹᱢᱨᱩ ᱜᱩᱨᱩᱣᱟᱜ ᱡᱟᱱᱟᱢ ᱫᱚ ᱯᱩᱨᱩᱵ ᱱᱟᱠᱷᱟ ᱫᱚᱨᱭᱟ ᱛᱟᱞᱟ ᱞᱟᱴᱟ ᱫᱩᱱ ᱨᱮ ᱡᱟᱱᱟᱢ ᱦᱩᱭ ᱞᱮᱱᱟ᱾ ᱠᱟᱹᱢᱨᱩ ᱫᱚ ᱢᱤᱫ ᱜᱮᱭᱟᱱᱤ ᱟᱨ ᱟᱹᱰᱤ ᱫᱟᱲᱮᱭᱟᱱ ᱦᱚᱲᱮ ᱛᱟᱦᱮᱸ ᱠᱟᱱᱟ᱾ ᱟᱡᱟᱜ ᱜᱩᱱ ᱵᱤᱨᱫᱟᱹ ᱥᱮ ᱫᱷᱚᱨᱚᱢ ᱴᱷᱟᱹᱠᱩᱨᱟᱜ ᱫᱟᱲᱮ ᱛᱮᱜᱮ ᱩᱱᱤ ᱫᱚ ᱢᱤᱫ ᱜᱩᱨᱩ ᱥᱮ ᱡᱟᱱ ᱦᱚᱸᱭ ᱵᱮᱱᱟᱣ ᱞᱮᱱᱟ᱾ ᱟᱡᱟᱜ ᱜᱩᱱ ᱵᱤᱨᱫᱟᱹ ᱫᱟᱲᱮᱛᱮ ᱥᱟᱱᱟᱢ ᱞᱮᱠᱟᱱ ᱨᱳᱜᱽ ᱟᱡᱟᱨ ᱦᱚᱸᱭ ᱵᱮᱥ ᱫᱟᱲᱮᱭᱟᱠᱚ ᱠᱟᱱ ᱛᱟᱦᱮᱱᱚᱜ᱾ ᱵᱟᱹᱭ ᱵᱟᱹᱭ ᱛᱮ ᱜᱚᱴᱟ ᱫᱤᱥᱚᱢ ᱟᱡᱟᱜ ᱧᱩᱛᱩᱢ ᱯᱟᱥᱱᱟᱣ ᱮᱱᱟ ᱟᱨ ᱫᱤᱥᱚᱢ ᱯᱟᱜᱟᱲ ᱠᱷᱚᱱ ᱪᱮᱞᱟ ᱯᱟᱪᱟᱨ ᱟᱡᱟᱜ ᱜᱩᱱ ᱪᱮᱫᱚᱜ ᱞᱟᱹᱜᱤᱫ ᱠᱚ ᱥᱮᱴᱮᱨ ᱞᱮᱱᱟ᱾ ᱞᱟᱹᱭ ᱞᱟᱠᱪᱟᱨ ᱠᱟᱛᱷᱟ ᱢᱮᱱᱟ ᱠᱚ, ᱠᱟᱹᱢᱨᱩ ᱜᱩᱨᱩ ᱮᱨᱟ ᱦᱚᱸ ᱢᱤᱫ ᱠᱟᱞᱟ ᱡᱟᱹᱫᱩ ᱥᱮ ᱜᱩᱬᱤ ᱜᱟᱹᱨᱫᱤ ᱵᱟᱰᱟᱭ ᱜᱮ ᱛᱟᱦᱮᱸᱫ᱾ ᱫᱤᱱ ᱯᱚᱞᱚᱢ ᱥᱟᱶᱛᱮ ᱠᱟᱹᱢᱨᱩ ᱜᱩᱨᱩ ᱦᱚᱸᱭ ᱦᱟᱲᱟᱢ ᱤᱫᱤᱭᱮᱱᱟ ᱟᱨ ᱢᱤᱫ ᱫᱤᱱ ᱠᱟᱹᱢᱨᱩ ᱪᱤᱠᱟᱹᱛᱮ ᱪᱚ ᱢᱤᱫᱴᱤᱡ ᱵᱤᱧ ᱴᱷᱮᱱᱮ ᱥᱚᱜᱟ ᱦᱚᱪᱚᱭᱮᱱᱟ᱾ ᱟᱫᱚ ᱩᱥᱟᱹᱨᱟ ᱩᱥᱟᱹᱨᱟ ᱟᱡ ᱨᱤᱱ ᱵᱟᱨᱭᱟ ᱪᱮᱞᱟᱭ ᱦᱚᱦᱚᱣᱟᱫ ᱠᱤᱱᱟ ᱟᱨ ᱵᱩᱨᱩ ᱛᱮ ᱨᱟᱱ ᱟᱹᱜᱩᱭ ᱵᱷᱮᱡᱟ ᱠᱮᱫ ᱠᱤᱱᱟ᱾ ᱟᱨᱮ ᱢᱮᱛᱟ ᱠᱤᱱ ᱠᱟᱱᱟ, "ᱵᱩᱨᱩ ᱛᱮ ᱥᱮᱱ ᱠᱟᱛᱮ ᱧᱮᱞ ᱵᱤᱱ, ᱚᱱᱠᱟᱱ ᱫᱟᱨᱮ, ᱡᱟᱦᱟᱸ ᱫᱚ ᱡᱩᱞᱩᱜ ᱞᱮᱠᱟ ᱧᱮᱞᱚᱜᱼᱟ, ᱟᱨ ᱚᱱᱟ ᱨᱮᱱᱟᱜ ᱨᱮᱦᱮᱫ ᱟᱹᱜᱩ ᱠᱟᱛᱮ ᱞᱚᱜᱚᱱ ᱵᱤᱱ ᱥᱮᱴᱮᱨᱚᱜᱼᱟ᱾ ᱪᱮᱞᱟ ᱵᱟᱨᱭᱟ ᱵᱩᱨᱩ ᱛᱮ ᱥᱮᱱ ᱠᱟᱛᱮ ᱫᱟᱨᱮ ᱦᱚᱸᱠᱤᱱ ᱧᱟᱢ ᱠᱮᱜᱼᱟ ᱟᱨ ᱚᱱᱟ ᱨᱮᱱᱟᱜ ᱨᱮᱦᱮᱫ ᱟᱹᱜᱩ ᱠᱟᱛᱮ ᱩᱥᱟᱹᱨᱟ ᱩᱥᱟᱹᱨᱟ ᱠᱤᱱ ᱨᱩᱣᱟᱹᱲ ᱠᱟᱱ ᱚᱠᱛᱚ ᱠᱟᱹᱢᱨᱩ ᱮᱨᱟ ᱠᱤᱱ ᱧᱟᱢ ᱠᱮᱫᱮᱭᱟ᱾ ᱠᱟᱹᱢᱨᱩ ᱮᱨᱟ ᱫᱚ ᱥᱟᱱᱟᱢ ᱠᱟᱛᱷᱟᱭ ᱟᱸᱡᱚᱢ ᱞᱮᱜᱼᱟ, ᱱᱩᱠᱤᱱ ᱪᱮᱞᱟ ᱚᱠᱚᱭ ᱠᱷᱟᱹᱛᱤᱨ ᱪᱮᱫ ᱟᱹᱜᱩ ᱠᱤᱱ ᱪᱟᱞᱟᱜ ᱠᱟᱱᱟ ᱢᱮᱱᱛᱮ᱾ ᱚᱱᱟᱛᱮ ᱱᱩᱠᱤᱱ ᱪᱮᱞᱟ ᱛᱟᱭᱚᱢ ᱛᱟᱱᱟᱜ ᱨᱮ ᱛᱟᱦᱮᱸ ᱠᱟᱱᱟ᱾ ᱟᱫᱚᱭ ᱢᱮᱛᱟ ᱠᱤᱱ ᱠᱟᱱᱟ, ᱱᱚᱣᱟ ᱨᱟᱱ ᱫᱚᱵᱤᱱ ᱪᱤᱠᱟᱹᱭᱟ? ᱟᱹᱵᱤᱱ ᱡᱟᱦᱟᱸᱭ ᱞᱟᱹᱜᱤᱫ ᱱᱚᱣᱟ ᱨᱟᱱ ᱵᱤᱱ ᱤᱫᱤᱭᱮᱫᱟ, ᱩᱱᱤ ᱢᱟ ᱵᱟᱹᱱᱩᱜ ᱮᱭᱟ᱾ ᱞᱚᱜᱚᱱ ᱯᱟᱞᱮ ᱵᱤᱱ ᱟᱹᱜᱩ ᱞᱮᱠᱷᱟᱱ ᱯᱟᱪᱮ ᱵᱟᱧᱪᱟᱣ ᱠᱚᱜ ᱜᱮᱭᱟ᱾ ᱱᱚᱣᱟ ᱠᱟᱛᱷᱟ ᱟᱸᱡᱚᱢ ᱠᱟᱛᱮ ᱟᱹᱰᱤ ᱫᱩᱠ ᱠᱤᱱ ᱟᱹᱭᱠᱟᱹᱣ ᱠᱮᱜᱼᱟ᱾ ᱟᱫᱚ ᱱᱚᱣᱟ ᱨᱟᱱ ᱤᱫᱤ ᱠᱟᱛᱮ ᱪᱮᱫ ᱦᱩᱭᱩᱜᱼᱟ? ᱢᱟᱲᱟᱝ ᱛᱟᱭᱚᱢ ᱵᱟᱝ ᱩᱭᱦᱟᱹᱨ ᱠᱟᱛᱮ ᱨᱟᱱ ᱪᱟᱯᱟᱫ ᱜᱤᱰᱤ ᱦᱚᱴᱚ ᱠᱟᱛᱮ ᱩᱥᱟᱹᱨᱟ ᱩᱥᱟᱹᱨᱟ ᱠᱟᱹᱢᱨᱩ ᱚᱲᱟᱜ ᱠᱤᱱ ᱢᱚᱦᱰᱟᱭᱮᱱᱟ᱾ ᱥᱮᱴᱮᱨ ᱠᱟᱛᱮ ᱠᱤᱱ ᱧᱮᱞᱮᱭᱟ, ᱠᱟᱹᱢᱨᱩ ᱜᱩᱨᱩᱭ ᱵᱟᱧᱪᱟᱣ ᱜᱮᱭᱟ᱾ ᱩᱱᱠᱤᱱ ᱧᱮᱞ ᱧᱟᱢ ᱥᱟᱶᱛᱮ ᱨᱟᱱ ᱫᱚᱭ ᱠᱚᱭ ᱠᱮᱫ ᱠᱤᱱᱟ, ᱢᱮᱱᱠᱷᱟᱱ ᱫᱩᱠ ᱥᱟᱞᱟᱜ ᱞᱟᱹᱭ ᱥᱚᱫᱚᱨ ᱟᱫᱮᱭᱟ ᱠᱤᱱ ᱡᱟᱦᱟᱸ ᱫᱚ ᱜᱷᱚᱴᱟᱣ ᱟᱠᱟᱱ ᱠᱟᱛᱷᱟ᱾ ᱟᱢᱟᱜ ᱜᱚᱡ ᱠᱷᱚᱵᱚᱨ ᱟᱸᱡᱚᱢ ᱠᱷᱟᱹᱛᱤᱨ ᱟᱹᱞᱤᱧ ᱚᱱᱟ ᱨᱟᱱ ᱫᱚᱞᱤᱧ ᱪᱟᱯᱟᱫ ᱜᱤᱰᱤ ᱦᱚᱴᱚ ᱠᱟᱜ ᱢᱟ᱾ ᱟᱫᱚ ᱠᱟᱹᱢᱨᱩᱭ ᱢᱮᱛᱟ ᱠᱤᱱ ᱠᱟᱱᱟ, ᱟᱸᱡᱚᱢ ᱵᱤᱱ, ᱤᱧ ᱫᱚ ᱵᱟᱹᱧ ᱵᱟᱧᱪᱟᱣᱜᱼᱟ᱾ ᱤᱧᱟᱹᱜ ᱪᱟᱨᱟ ᱥᱮᱸᱜᱮᱞ ᱡᱟᱦᱟᱸ ᱨᱮᱯᱮ ᱡᱩᱞᱟ, ᱢᱩᱪᱟᱹᱫ ᱚᱠᱛᱮ ᱫᱟᱜ ᱫᱩᱞᱟᱜ ᱵᱤᱱ ᱟᱨ ᱟᱹᱵᱤᱱ ᱚᱸᱰᱮ ᱧᱮᱞ ᱵᱤᱱ ᱱᱟᱦᱟᱜ ᱵᱟᱨ ᱠᱩᱴᱤ ᱡᱤᱞ ᱵᱤᱱ ᱧᱟᱢᱟ᱾ ᱚᱱᱟ ᱟᱹᱵᱤᱱ ᱟᱹᱜᱩ ᱠᱟᱛᱮ ᱵᱤᱱ ᱡᱚᱢ ᱞᱮᱠᱷᱟᱱ ᱤᱧᱟᱹᱜ ᱡᱟᱦᱟᱸ ᱜᱩᱱ ᱵᱤᱨᱫᱟᱹ, ᱚᱱᱟ ᱵᱤᱱ ᱧᱟᱢ ᱦᱟᱥᱚᱞᱟ᱾ ᱠᱟᱹᱢᱨᱩ ᱜᱩᱨᱩ ᱥᱩᱫᱟᱹᱭ ᱫᱤᱱ ᱞᱟᱹᱜᱤᱫ ᱮ ᱡᱟᱹᱯᱤᱫ ᱥᱟᱹᱨᱤ ᱠᱮᱜᱼᱟ᱾ ᱟᱹᱛᱩ ᱴᱚᱞᱟ ᱦᱚᱲ ᱡᱟᱣᱨᱟ ᱠᱟᱛᱮ ᱢᱟᱲ ᱜᱷᱟᱹᱴᱤ ᱛᱮᱠᱚ ᱤᱫᱤ ᱠᱮᱫᱮᱭᱟ᱾ ᱥᱟᱨᱟ ᱥᱮᱸᱜᱮᱞ ᱛᱟᱭᱚᱢ ᱩᱱᱠᱤᱱ ᱪᱮᱞᱟ ᱜᱩᱨᱩ ᱞᱟᱹᱭ ᱠᱟᱛᱷᱟ ᱛᱮ ᱫᱟᱜ ᱠᱤᱱ ᱫᱩᱞ ᱠᱮᱜᱼᱟ ᱟᱨ ᱥᱟᱹᱨᱤ ᱥᱟᱹᱨᱤ ᱜᱮ ᱩᱱᱠᱤᱱ ᱵᱟᱨ ᱠᱩᱴᱤ ᱡᱤᱞ ᱦᱚᱸᱠᱤᱱ ᱧᱟᱢ ᱠᱮᱜᱼᱟ᱾ ᱟᱹᱠᱤᱱ ᱠᱚᱭᱚᱜ ᱠᱚᱯᱤᱭᱚᱜ ᱠᱟᱛᱮ ᱡᱤᱞ ᱠᱤᱱ ᱦᱟᱞᱟᱝ ᱠᱮᱜᱼᱟ᱾ ᱟᱫᱚ ᱯᱷᱩᱥᱩᱨ ᱯᱷᱟᱹᱥᱩᱨ ᱠᱤᱱ ᱨᱚᱯᱚᱲ ᱟᱯᱟᱪ ᱠᱟᱱᱟ, "ᱟᱢ ᱢᱟᱲᱟᱝ ᱡᱚᱢ ᱢᱮ, ᱟᱢ ᱢᱟᱲᱟᱝ ᱡᱚᱢ ᱢᱮ᱾" ᱟᱫᱚ ᱠᱤᱱ ᱢᱮᱱᱮᱜᱼᱟ, "ᱡᱩᱫᱤ ᱞᱟᱝ ᱡᱚᱢᱟ, ᱦᱚᱲ ᱠᱚᱫᱚ ᱪᱮᱫ ᱵᱟᱠᱚ ᱧᱮᱞ ᱞᱟᱝᱟ?" ᱟᱫᱚ ᱠᱤᱱ ᱜᱚᱴᱟ ᱠᱮᱜᱼᱟ, "ᱱᱚᱣᱟ ᱫᱚ ᱵᱟᱞᱟᱝ ᱡᱚᱢᱟ, ᱫᱟᱜ ᱨᱮᱞᱟᱝ ᱟᱹᱛᱩ ᱠᱟᱜᱼᱟ᱾" ᱟᱫᱚ ᱫᱟᱜ ᱨᱮᱠᱤᱱ ᱟᱹᱛᱩ ᱠᱟᱜᱼᱟ, ᱡᱟᱦᱟᱸ ᱫᱟᱭ ᱛᱮ ᱟᱫᱚ ᱚᱱᱟ ᱠᱟᱹᱢᱨᱩ ᱜᱩᱨᱩ ᱵᱤᱨᱫᱟᱹ ᱜᱮᱭᱟᱱ ᱫᱚ ᱵᱟᱝᱠᱤᱱ ᱧᱟᱢ ᱞᱮᱜᱼᱟ᱾ ᱠᱟᱹᱢᱨᱩ ᱮᱨᱟ ᱡᱤᱞ ᱠᱩᱴᱤ ᱥᱟᱵ ᱫᱚᱭ ᱧᱮᱞ ᱞᱮᱫ ᱠᱤᱱᱟ ᱟᱨ ᱫᱟᱜ ᱠᱷᱚᱱ ᱚᱣᱟᱨ ᱠᱟᱛᱮ ᱚᱱᱟ ᱫᱚᱭ ᱡᱚᱢ ᱠᱮᱜᱼᱟ᱾ ᱟᱨ ᱠᱟᱹᱢᱨᱩ ᱵᱩᱨᱩ ᱜᱮᱭᱟᱱ ᱵᱤᱜᱽᱭᱟᱱ ᱡᱷᱟᱹᱨᱱᱤ ᱵᱟᱠᱷᱮᱬ ᱥᱟᱱᱟᱢ ᱞᱮᱠᱟᱱ ᱜᱩᱱ ᱵᱤᱨᱫᱟᱹ ᱫᱟᱲᱮ ᱧᱟᱢ ᱠᱮᱜᱼᱟᱭ᱾ ᱡᱷᱟᱹᱨᱱᱤ ᱢᱟᱱᱛᱟᱨ ᱵᱟᱠᱷᱮᱬ ᱜᱮᱭᱟᱱ ᱛᱮ ᱠᱚᱲᱟ ᱠᱚ ᱦᱟᱨᱟᱣᱮᱱᱟ ᱟᱨ ᱠᱟᱹᱢᱨᱩ ᱫᱤᱥᱚᱢ ᱠᱷᱚᱱ ᱠᱚ ᱨᱩᱣᱟᱹᱲᱮᱱᱟ᱾ ᱚᱸᱰᱮ ᱫᱚ ᱟᱫᱚ ᱠᱩᱲᱤ ᱜᱮᱠᱚ ᱛᱟᱦᱮᱸᱭᱮᱱᱟ᱾ ᱥᱟᱱᱟᱢ ᱞᱮᱠᱟᱱ ᱛᱚᱱᱛᱚᱨ ᱢᱚᱱᱛᱚᱨ ᱵᱷᱤᱞᱠᱤ ᱵᱷᱮᱭᱟᱬ ᱪᱟᱹᱞᱩᱭᱮᱱᱟ ᱚᱱᱟ ᱠᱟᱹᱢᱨᱩ ᱫᱤᱥᱚᱢ ᱨᱮ᱾ ᱚᱠᱚᱭ ᱠᱚᱪᱚ ᱚᱱᱟ ᱫᱚ ᱠᱟᱹᱭᱚᱠ ᱫᱤᱥᱚᱢ ᱢᱮᱱᱛᱮ ᱦᱚᱸᱠᱚ ᱢᱮᱱ ᱜᱮᱭᱟ, ᱡᱟᱦᱟᱸ ᱫᱚ ᱚᱸᱰᱮ ᱜᱩᱱ ᱵᱤᱨᱫᱟᱹ ᱪᱮᱫᱚᱜ ᱩᱠᱩ ᱠᱩᱢᱵᱽᱲᱩ ᱛᱮᱠᱚ ᱥᱮᱱᱚᱜᱼᱟ ᱢᱮᱱᱛᱮ ᱦᱟᱯᱲᱟᱢ ᱠᱚᱠᱚ ᱠᱟᱹᱦᱱᱤᱭᱟ᱾ ᱚᱱᱟ ᱫᱤᱥᱚᱢ ᱛᱮ ᱡᱟᱦᱟᱸᱭ ᱜᱩᱱ ᱵᱤᱨᱫᱟᱹ ᱪᱮᱫᱚᱜ ᱠᱚ ᱥᱮᱱᱚᱜᱼᱟ, ᱩᱱᱠᱩ ᱫᱚ ᱮᱠᱞᱟ ᱠᱩᱲᱤ ᱧᱮᱞᱛᱮ ᱩᱱᱠᱩ ᱴᱷᱮᱱ ᱠᱚ ᱥᱮᱴᱮᱨᱚᱜᱼᱟ ᱟᱨ ᱵᱤᱨᱫᱟᱹ ᱥᱮᱬᱟ ᱞᱟᱹᱜᱤᱫ ᱠᱚ ᱱᱮᱦᱚᱨᱚᱜᱼᱟ᱾ ᱠᱷᱟᱱ ᱩᱱᱤ ᱠᱩᱲᱤ ᱫᱚ ᱧᱤᱫᱟᱹ ᱵᱮᱲᱟ ᱟᱡ ᱥᱟᱞᱟᱜ ᱢᱟᱹᱱᱢᱤ ᱨᱩᱯ ᱛᱮ ᱫᱚᱦᱚᱭᱮᱭᱟᱭ ᱟᱨ ᱵᱷᱳᱨ ᱥᱮᱛᱟᱜ ᱢᱟᱲᱟᱝ ᱨᱮ ᱩᱱᱤ ᱠᱚᱲᱟ ᱫᱚᱭ ᱢᱮᱨᱚᱢ ᱵᱟᱝᱠᱷᱟᱱ ᱥᱮᱛᱟ ᱟᱨ ᱵᱟᱝᱠᱷᱟᱱ ᱮᱴᱟᱜ ᱡᱤᱭᱟᱹᱞᱤ ᱵᱮᱱᱟᱣ ᱠᱟᱛᱮ ᱫᱚᱦᱚ ᱠᱟᱭᱟᱭ᱾ ᱚᱱᱟ ᱫᱤᱥᱚᱢ ᱨᱮ ᱠᱚᱲᱟ ᱫᱚ ᱟᱹᱰᱤ ᱫᱩᱠ ᱠᱚᱥᱴᱚ ᱥᱟᱦᱟᱣ ᱠᱟᱛᱮ ᱚᱸᱰᱮᱱᱟᱜ ᱵᱤᱨᱫᱟᱹ ᱠᱚ ᱥᱮᱬᱟ ᱟᱹᱜᱩᱭᱮᱫᱼᱟ᱾ ᱠᱟᱹᱢᱨᱩ ᱫᱤᱥᱚᱢ ᱠᱩᱲᱤ ᱡᱚᱠᱷᱚᱱ ᱢᱟᱲ ᱫᱤᱥᱚᱢ ᱛᱮᱠᱚ ᱦᱤᱡᱩᱜᱼᱟ, ᱩᱱᱠᱩ ᱫᱚ ᱠᱟᱹᱭᱩᱨ ᱪᱮᱬᱮ ᱨᱩᱯ ᱛᱮᱜᱮ ᱠᱚ ᱩᱰᱟᱹᱣ ᱦᱤᱡᱩᱜ ᱛᱟᱦᱮᱸᱫ᱾ ᱚᱱᱠᱟ ᱜᱮ ᱢᱤᱫ ᱠᱟᱹᱭᱩᱨ ᱥᱟᱞᱟᱜ ᱮ ᱥᱮᱱ ᱛᱟᱨᱟ ᱞᱮᱱᱟ ᱢᱤᱫ ᱠᱚᱲᱟ, ᱟᱨ ᱚᱸᱰᱮ ᱥᱮᱴᱮᱨ ᱠᱟᱛᱮ ᱠᱩᱲᱤ ᱫᱚ ᱩᱱᱤ ᱠᱚᱲᱟ ᱢᱤᱫᱴᱤᱡ ᱡᱷᱟᱹᱯᱤ ᱵᱷᱤᱛᱤᱨ ᱨᱮ ᱩᱠᱩ ᱠᱟᱫᱮᱭᱟᱭ ᱟᱨ ᱫᱤᱱᱟᱹᱢ ᱥᱤᱸᱜᱟᱹᱲ ᱜᱩᱱ ᱵᱤᱨᱫᱟᱹᱭ ᱥᱮᱬᱟ ᱟᱭᱟ᱾ ᱚᱱᱠᱟ ᱜᱮ ᱛᱟᱦᱮᱸ ᱛᱟᱦᱮᱸ ᱩᱱᱤ ᱠᱚᱲᱟ ᱟᱨ ᱠᱩᱲᱤ ᱫᱚᱠᱤᱱ ᱵᱟᱯᱞᱟᱭᱮᱱᱟ᱾ ᱛᱟᱭᱚᱢ ᱡᱷᱚᱛᱚ ᱞᱮᱠᱟᱱ ᱜᱩᱱ ᱵᱤᱨᱫᱟᱹᱭ ᱥᱮᱬᱟ ᱠᱮᱜᱼᱟ᱾ ᱟᱫᱚ ᱢᱤᱫ ᱫᱤᱱ ᱚᱸᱰᱮ ᱠᱷᱚᱱ ᱨᱩᱣᱟᱹᱲ ᱞᱟᱹᱜᱤᱫ ᱮ ᱨᱤᱠᱟᱹ ᱠᱮᱜᱼᱟ᱾ ᱡᱚᱠᱷᱚᱱ ᱩᱱᱤ ᱦᱤᱡᱩᱜ ᱮ ᱚᱰᱚᱠᱚᱜᱼᱟ, ᱩᱱ ᱨᱮᱜᱮ ᱢᱟᱨᱥᱟᱞᱚᱜᱼᱟ᱾ ᱠᱷᱟᱱ ᱟᱹᱰᱤ ᱡᱮᱠᱷᱟ ᱜᱮ ᱚᱱᱠᱟᱭᱮᱱᱟᱭ᱾ ᱟᱫᱚ ᱢᱤᱫ ᱫᱤᱱ ᱩᱱᱤ ᱠᱩᱲᱤ ᱢᱮᱛᱟᱭ ᱠᱟᱱᱟᱭ, "ᱡᱩᱫᱤ ᱟᱢ ᱱᱚᱰᱮ ᱠᱷᱚᱱ ᱥᱮᱱᱚᱜ ᱵᱩᱡᱷᱟᱹᱣ ᱟᱠᱟᱫ ᱢᱮᱭᱟ, ᱛᱚᱵᱮ ᱱᱚᱰᱮᱱᱟᱜ ᱪᱮᱫ ᱦᱚᱸ ᱟᱞᱚᱢ ᱤᱫᱤᱭᱟ, ᱵᱟᱝᱠᱷᱟᱱ ᱵᱟᱢ ᱨᱩᱣᱟᱹᱲ ᱠᱮᱭᱟ᱾ ᱚᱱᱟ ᱠᱟᱹᱢᱨᱩ ᱫᱤᱥᱚᱢ ᱫᱚ ᱟᱹᱰᱤ ᱜᱮ ᱵᱚᱛᱚᱨᱟᱱᱟ᱾ ᱚᱸᱰᱮ ᱫᱚ ᱠᱩᱲᱤᱭᱟᱜ ᱜᱮ ᱪᱟᱹᱞᱩᱜᱼᱟ᱾ ᱠᱚᱲᱟ ᱠᱚᱫᱚ ᱟᱹᱰᱤ ᱠᱚ ᱨᱟᱹᱜᱤ ᱮᱫᱨᱮ ᱟᱠᱚᱣᱟ ᱟᱨ ᱧᱟᱢ ᱞᱮᱠᱚ ᱠᱷᱟᱱ ᱠᱚ ᱡᱤᱣᱤᱫ ᱛᱮᱫᱚ ᱵᱟᱝ ᱠᱚ ᱨᱩᱣᱟᱹᱲ ᱦᱚᱪᱚ ᱟᱠᱚᱣᱟ᱾" ᱛᱚᱵᱮ ᱱᱚᱣᱟ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱛᱟᱞᱟᱛᱮ ᱞᱟᱹᱭ ᱥᱚᱫᱚᱨ ᱯᱮ᱾ ᱟᱨ ᱟᱯᱮ ᱠᱚᱴᱷᱮᱱ ᱱᱮᱦᱚᱨ, ᱠᱟᱹᱦᱱᱤ ᱯᱮ ᱠᱩᱥᱤᱭᱟᱜ ᱠᱷᱟᱱ ᱞᱟᱭᱤᱠ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾